ᱟᱵᱚ ᱛᱤᱦᱤᱧ ᱫᱤᱠᱩ ᱵᱚᱱ ᱞᱟᱹᱭ ᱠᱚᱣᱟ ᱟᱨ ᱟᱵᱚ ᱮᱠᱛᱟ ᱡᱩᱴ ᱵᱮᱱᱟᱣ ᱠᱟᱛᱮ, ᱮᱠᱛᱟ ᱵᱚᱞ ᱵᱮᱱᱟᱣ ᱠᱟᱛᱮ ᱟᱵᱚ ᱫᱤᱠᱩ ᱛᱤᱦᱤᱧ ᱵᱚᱱ ᱞᱟᱹᱭ ᱠᱚᱣᱟ ᱠᱤ ᱦᱮᱸ, ᱟᱞᱮ ᱦᱚᱸ ᱠᱩᱪ ᱟᱹᱫᱤᱵᱟᱹᱥᱤ ᱠᱟᱱᱟᱞᱮ, ᱟᱹᱫᱤᱵᱟᱹᱥᱤ ᱨᱮᱦᱚᱸ ᱯᱟᱣᱟᱨ ᱢᱮᱱᱟᱜᱼᱟ᱾ ᱪᱮᱫᱟᱜ ᱥᱮ ᱜᱟᱛᱮ ᱠᱚ, ᱟᱵᱚ ᱟᱹᱰᱤ ᱟᱹᱰᱤ ᱵᱮᱠᱩᱵ ᱟᱨ ᱵᱟᱹᱫᱷᱩ ᱠᱚ ᱥᱟᱢᱡᱷᱟᱣ ᱟᱠᱟᱫ ᱵᱚᱱᱟ, ᱚᱱᱟᱛᱮ ᱟᱵᱚ ᱪᱮᱛᱟᱱ ᱟᱹᱰᱤ ᱟᱭᱢᱟ ᱜᱟᱱ ᱠᱩᱲᱤ ᱜᱤᱫᱽᱨᱟᱹ ᱥᱟᱶ ᱚᱛᱛᱟᱪᱟᱨ ᱭᱟ ᱯᱷᱤᱨ ᱠᱚᱲᱟ ᱜᱤᱫᱽᱨᱟᱹ ᱥᱟᱶ ᱭᱟ ᱯᱷᱤᱨ ᱟᱛᱳ ᱚᱲᱟᱜ ᱨᱮ ᱦᱚᱲ ᱥᱟᱶ ᱚᱛᱛᱟᱪᱟᱨ ᱦᱩᱭᱩᱜ ᱠᱟᱱ ᱛᱟᱵᱚᱱᱟ᱾ ᱥᱳ ᱜᱟᱛᱮ ᱠᱚ, ᱡᱟᱦᱟᱸᱭ ᱯᱮ ᱯᱟᱹᱨᱣᱟᱹᱭᱮᱫ ᱠᱟᱱ ᱠᱷᱟᱡ ᱭᱟ ᱯᱟᱹᱨᱣᱟᱹ ᱨᱮ ᱡᱟᱦᱟᱸᱭ ᱫᱤᱠᱩ ᱫᱳᱥᱛᱤ ᱯᱮ ᱵᱮᱱᱟᱣ ᱠᱚᱣᱟ ᱭᱟ ᱯᱷᱤᱨ ᱡᱟᱦᱟᱸᱭ ᱫᱤᱠᱩ ᱢᱩᱥᱞᱟᱹ ᱠᱚ ᱭᱟ ᱯᱷᱤᱨ ᱡᱚᱞᱦᱟ ᱠᱚ ᱥᱮ ᱟᱱᱮ ᱫᱤᱠᱩ ᱠᱚ ᱡᱟᱦᱟᱸᱭ ᱜᱮ, ᱛᱚ ᱫᱳᱥᱛᱤ ᱟᱞᱚ ᱯᱮ ᱵᱮᱱᱟᱣ ᱠᱚᱣᱟ ᱡᱟᱦᱟᱸᱭ ᱯᱮ ᱯᱟᱹᱨᱣᱟᱹᱭᱮᱫ ᱠᱟᱱ ᱠᱷᱟᱡ᱾ ᱛᱚ ᱜᱟᱛᱮ ᱠᱚ, ᱚᱱᱠᱟ ᱜᱮ ᱢᱤᱫᱴᱮᱡ ᱠᱩᱲᱤ ᱜᱤᱫᱽᱨᱟᱹ ᱨᱮᱱ ᱟᱡ ᱜᱮ ᱯᱟᱹᱨᱣᱟᱹᱭᱮᱫ ᱠᱟᱱ ᱛᱟᱦᱮᱸᱫ ᱟᱹᱰᱤ ᱡᱳᱨ ᱜᱮ᱾ ᱛᱚ ᱚᱱᱠᱟ ᱯᱟᱹᱨᱣᱟᱹ ᱧᱩ ᱧᱩ ᱫᱤᱠᱩ ᱠᱚ ᱦᱤᱡᱩᱜ ᱠᱟᱱ ᱛᱟᱦᱮᱸᱫ ᱟᱨ ᱫᱳᱥᱛᱤ ᱱᱤᱵᱷᱟᱣᱱᱟ ᱩᱱᱠᱩ ᱥᱟᱛᱮ᱾ ᱞᱮᱠᱤᱱ ᱱᱤᱵᱷᱟᱣ ᱠᱟᱛᱮ ᱩᱱᱠᱩ ᱟᱯᱱᱟᱨ ᱦᱚᱲ ᱞᱮᱠᱟ ᱠᱚ ᱵᱩᱡᱷᱟᱹᱣ ᱠᱮᱫᱮᱭᱟ ᱟᱨ ᱩᱱᱠᱩ ᱥᱟᱶ ᱜᱮ ᱛᱮᱦᱮᱧ ᱩᱱᱤ ᱫᱤᱠᱩ ᱪᱮᱫ ᱜᱷᱚᱴᱱᱟᱭ ᱜᱷᱟᱴᱟᱣ ᱠᱮᱫᱟ, ᱛᱚ ᱚᱱᱟ ᱫᱚ ᱞᱟᱦᱟ ᱥᱮᱫ ᱵᱚᱱ ᱧᱮᱞ ᱫᱟᱲᱮᱭᱟᱜᱼᱟ᱾ ᱦᱮᱸ, ᱛᱚ ᱫᱮᱞᱟ ᱢᱤᱫ ᱫᱷᱟᱣ ᱨᱤᱯᱳᱨᱴ ᱵᱚᱱ ᱟᱸᱡᱚᱢ ᱠᱟᱜ ᱞᱮᱜᱮ, ᱤᱥᱠᱮ ᱵᱟᱫ ᱵᱚᱱ ᱜᱟᱞᱢᱟᱨᱟᱜᱼᱟ ᱟᱠᱷᱤᱨ ᱪᱮᱫ ᱠᱟᱱᱟ ᱟᱨ ᱪᱮᱫ ᱵᱟᱝ ᱠᱟᱱᱟ᱾ ᱳᱠᱮ᱾ और किया दुष्कर्म, ᱢᱟᱱᱮ ᱜᱟᱞᱟᱛ ᱵᱮᱵᱟᱹᱲᱤᱡ ᱮ ᱠᱟᱹᱢᱤ ᱠᱮᱫᱟ᱾ ᱟᱸᱡᱚᱢ ᱯᱮ, ᱱᱚᱣᱟ ᱚᱠᱟ ᱨᱮᱱᱟᱜ ᱜᱷᱚᱴᱱᱟ ᱠᱟᱱᱟ, ᱡᱚᱛᱚ ᱯᱮ ᱵᱩᱡᱷᱟᱹᱣ ᱧᱟᱢᱟ᱾ बोआरीजोर थाना क्षेत्र के 18 वर्षीय लड़की से दुष्कर्म का मामला प्रकाश में आ रहा है। लड़की द्वारा थाना में दिए आवेदन में बताया गया कि 6 अक्टूबर दिन शुक्रवार को, 6 अक्टूबर ᱢᱟᱱᱮ ᱵᱚᱦᱩᱛ ᱫᱤᱱ ᱨᱮᱭᱟᱜ ᱠᱟᱱᱟ ᱦᱟᱸᱜ ᱯᱟᱥᱮ, ᱢᱤᱫ ᱥᱮᱫ ᱛᱮᱵᱚᱱ ᱵᱩᱡᱷᱟᱹᱣ ᱠᱷᱟᱱ ᱟᱭᱢᱟ ᱫᱤᱱ ᱧᱚᱜ ᱨᱮᱱᱟᱜ ᱜᱮ᱾ 6 अक्टूबर दिन शुक्रवार को थाना क्षेत्र के मेघी निवासी महबूब अंसारी पिता सुभान अंसारी से जान पहचान रहने के कारण जाति निवासी प्रमाण पत्र बनाने में मदद के लिए दोनों घर से बोआरीजोर बाजार गया, लेकिन दुकान बंद रहने के कारण महबूब अंसारी बोला कि मुझे बरहरवा में कुछ काम है, लौटकर जाति निवासी प्रमाण पत्र बनवाएंगे। दोनों बरहरवा पहुंचने के बाद शाम को जाने एवं बस नहीं मिलने के कारण महबूब अंसारी बहला फुसलाकर पश्चिम बंगाल के गाजोल अपने दीदी के घर ट्रेन से रात को ले गया और दूसरे दिन से जबरदस्ती बलात्कार करने लगा। इस दौरान अश्लील फोटो भी खींचकर वायरल करने का धमकी देने लगा। विरोध करने पर जबरदस्ती गर्भ निरोधक दवा खिला दिया और कहने लगा, तुम आदिवासी लोग मेरा कुछ नहीं कर सकती हो। तुम कुछ समय के लिए मेरा अश्लील फोटो व्हाट्सएप पर वायरल करते हुए कहने लगा कि तुम मुझसे शादी कर लो। बंधक बने रहने के कारण किसी तरह मौका का फायदा उठाकर वहां से भागकर अपने घर पहुंची और परिजनों को आप बीती सुनाई, जिसके बाद परिजनों संग थाना पहुंचकर आवेदन दिया। इधर थाना प्रभारी तपन कुमार प्राणीग्रही ने कांड संख्या 18/23, धारा 366, 368, 373, 2 एन सहित दर्ज कर उसे गिरफ्तार कर लिया। ᱛᱚ ᱯᱷᱟᱭᱱᱟᱞ ᱜᱟᱛᱮ ᱠᱚ ᱨᱤᱯᱳᱨᱴ ᱯᱮ ᱟᱸᱡᱚᱢ ᱠᱮᱫ ᱛᱟᱵᱚᱱᱟ, ᱴᱷᱤᱠ ᱜᱮᱭᱟ᱾ ᱛᱚ ᱱᱤᱭᱟᱹ ᱫᱚ ᱮᱠ ᱯᱟᱨᱤᱵᱟᱨ ᱨᱮᱱᱟᱜ ᱠᱟᱱ ᱜᱮᱭᱟ᱾ ᱛᱚ ᱚᱱᱠᱟ ᱜᱮ ᱜᱟᱛᱮ ᱠᱚ ᱟᱵᱚ ᱱᱮᱛᱟᱨ ᱥᱟᱱᱛᱟᱲ ᱤᱱᱰᱟᱥᱴᱨᱤ ᱨᱮ ᱭᱟ ᱥᱟᱱᱛᱟᱲᱤ ᱟᱵᱚ ᱡᱚᱵ ᱟᱹᱫᱤᱵᱟᱹᱥᱤ ᱢᱮᱱᱟᱜ ᱵᱚᱱᱟ ᱵᱟᱝ, ᱟᱹᱰᱤ ᱟᱭᱢᱟ ᱫᱤᱠᱩ ᱠᱚ ᱛᱟᱭᱚᱢ ᱨᱮᱱᱟᱜ ᱠᱚ ᱠᱳᱥᱤᱥ ᱫᱟ ᱟᱨ ᱟᱹᱰᱤ ᱟᱭᱢᱟ ᱜᱷᱚᱴᱱᱟ ᱠᱚ ᱩᱫᱩᱜ ᱵᱚᱱ ᱠᱟᱱᱟ ᱟᱨ ᱠᱚ ᱪᱮᱦᱞᱟ ᱵᱚᱱ ᱠᱟᱱᱟ᱾ ᱱᱩᱭ ᱡᱮ ᱨᱤᱯᱳᱨᱴ ᱯᱮ ᱟᱸᱡᱚᱢ ᱠᱮᱭᱟ, ᱚᱱᱟᱨᱮ ᱩᱱᱤ ᱫᱤᱠᱩᱭ ᱢᱮᱱᱫᱟ, ᱩᱱᱤ ᱡᱚᱞᱦᱟᱭ ᱢᱮᱱᱫᱟ, "ᱥᱟᱱᱛᱟᱲ ᱟᱹᱫᱤᱵᱟᱹᱥᱤ ᱛᱩᱢ ᱞᱳᱜ ᱠᱭᱟ ᱠᱟᱨ ᱥᱟᱠᱛᱟ ᱦᱟᱭ?" ᱢᱚᱛᱞᱚᱵ ᱟᱵᱚ ᱞᱳᱜ ᱪᱮᱫ ᱵᱚᱱ ᱪᱤᱠᱟ ᱫᱟᱲᱮᱭᱟᱜᱼᱟ? ᱪᱮᱫ ᱦᱚᱸ ᱵᱟᱝ᱾ ᱥᱟᱹᱨᱤ ᱜᱮ ᱜᱟᱛᱮ ᱠᱚ, ᱟᱵᱚ ᱵᱚᱱ ᱧᱮᱞ ᱫᱟᱲᱮᱭᱟᱜ ᱠᱟᱱᱟ, ᱦᱚᱞᱟ ᱢᱟᱦᱫᱮᱨ ᱜᱮ ᱢᱤᱫᱴᱮᱡ ᱠᱚᱲᱟ ᱜᱤᱛᱤᱞ ᱮ ᱫᱷᱟᱠᱟ ᱠᱮᱫᱮᱭᱟ, 118 ᱵᱚᱨᱥ ᱠᱚᱲᱟ, ᱩᱱᱤ ᱜᱤᱫᱽᱨᱟᱹ ᱠᱚ ᱫᱟᱞ ᱜᱚᱡ ᱠᱮᱫᱮᱭᱟ ᱵᱮᱪᱟᱨᱟ, ᱛᱤᱱᱟᱹᱜ ᱦᱚᱲ ᱪᱮᱛᱟᱱ ᱨᱮ ᱵᱤᱯᱚᱫ ᱪᱚ᱾ ᱞᱮᱠᱤᱱ ᱡᱤᱱᱤᱥ ᱩᱰᱩᱝ ᱠᱟᱱ ᱜᱮᱭᱟ, ᱪᱮᱫ ᱪᱤᱠᱟᱹᱜ ᱠᱟᱱᱟ ᱪᱮᱫ ᱵᱟᱝ᱾ ᱛᱚ ᱵᱟᱨᱭᱟ ᱜᱟᱱ ᱜᱨᱮᱯᱛᱟᱨ ᱦᱩᱭ ᱠᱟᱱᱟ᱾ ᱟᱨ ᱟᱨᱦᱚᱸ ᱚᱱᱮ ᱵᱟᱫ ᱜᱮ ᱦᱚᱞᱟ ᱢᱟᱦᱫᱮᱨ ᱪᱷᱟᱛᱟ ᱢᱮᱞᱟ ᱨᱮ ᱭᱟ ᱯᱷᱤᱨ ᱡᱟᱛᱨᱟ ᱢᱮᱞᱟ ᱨᱮ ᱢᱤᱫᱴᱮᱡ ᱠᱩᱲᱤ ᱜᱤᱫᱽᱨᱟᱹ ᱧᱮᱧᱮᱞ ᱮ ᱪᱟᱞᱟᱣ ᱞᱮᱱᱟ, ᱥᱚ ᱩᱱᱤ ᱠᱚ ᱞᱤᱢᱵᱟᱹ ᱜᱚᱡ ᱛᱮ ᱫᱟᱨᱮ ᱠᱚ ᱟᱠᱟ ᱠᱮᱫᱮᱭᱟ᱾ ᱞᱮᱠᱤᱱ ᱚᱱᱟ ᱨᱮᱱᱟᱜ ᱠᱳᱭ ᱯᱷᱟᱭᱫᱟ ᱜᱮ ᱵᱟᱝ, ᱚᱱᱟ ᱨᱮᱱᱟᱜ ᱠᱳᱭ ᱡᱩᱞᱩᱥ ᱵᱟᱝ ᱩᱰᱩᱝ ᱠᱟᱱᱟ ᱱᱤᱛ ᱫᱷᱟᱹᱵᱤᱡ ᱛᱮ, ᱥᱮ ᱠᱷᱟᱹᱞᱤ ᱱᱮᱴ ᱨᱮ ᱯᱨᱚᱪᱟᱨ ᱠᱟᱱᱟ ᱱᱤᱝᱠᱟᱹ ᱥᱮ ᱚᱱᱠᱟ ᱦᱩᱭ ᱠᱟᱱᱟ᱾ ᱤᱥᱠᱮ ᱵᱟᱫ ᱠᱩᱪᱷ ᱫᱤᱱ ᱞᱟᱦᱟ ᱨᱮ ᱟᱵᱚᱨᱮᱱ ᱥᱚᱵᱥᱮ ᱥᱩᱯᱟᱨ ᱥᱴᱟᱨ ᱵᱤᱨᱵᱟᱦᱟ ᱦᱟᱸᱥᱫᱟᱜ ᱥᱟᱶ ᱪᱮᱫ ᱪᱚ ᱮᱴᱠᱮᱴᱚᱬᱮ ᱦᱩᱭ ᱞᱮᱱᱟ, ᱵᱟᱝ ᱫᱚ ᱞᱚᱵᱷ ᱨᱮ, ᱵᱟᱝ ᱫᱚ ᱯᱭᱟᱨ ᱨᱮ, ᱵᱟᱝ ᱫᱚ ᱫᱩᱞᱟᱹᱲ ᱨᱮ, ᱵᱟᱝ ᱫᱚ ᱪᱮᱫ ᱨᱮ, ᱵᱟᱵᱚᱱ ᱞᱟᱹᱭ ᱠᱮᱭᱟ᱾ ᱛᱚ ᱩᱱᱤ ᱦᱚᱸ ᱫᱤᱠᱩᱣᱟᱜ ᱠᱷᱮᱞ ᱨᱮᱜᱮ ᱦᱩᱭ ᱠᱟᱱᱟ᱾ ᱞᱮᱠᱤᱱ ᱚᱱᱟᱛᱮᱧ ᱢᱮᱛᱟ ᱯᱮᱭᱟ, ᱡᱚ ᱵᱷᱤ ᱟᱵᱚ ᱥᱟᱱᱛᱟᱲ ᱟᱹᱫᱤᱵᱟᱹᱥᱤ ᱢᱮᱱᱟᱜ ᱵᱚᱱᱟ, ᱟᱹᱰᱤ ᱡᱟᱹᱥᱛᱤ ᱯᱤᱪᱷᱲᱟᱣ ᱠᱚ ᱥᱚᱢᱡᱷᱟᱣ ᱵᱚᱱᱟ, ᱵᱮᱠᱩᱵ ᱠᱚ ᱵᱩᱡᱷᱟᱹᱣ ᱵᱚᱱᱟ᱾ ᱛᱚ ᱪᱮᱫᱟᱜ ᱵᱮᱠᱩᱵ ᱠᱚ ᱵᱩᱡᱷᱟᱹᱣ ᱠᱚᱣᱟ ᱵᱟᱲᱟᱭ ᱯᱮ ᱜᱟᱛᱮ ᱠᱚ? ᱵᱟᱝ, ᱪᱮᱫᱟᱜ ᱥᱮ ᱟᱵᱚ ᱪᱮᱫ ᱦᱚᱸ ᱵᱟᱵᱚᱱ ᱪᱤᱠᱟᱹᱭᱮᱫᱟ, ᱠᱤᱭᱩᱸᱠᱤ ᱟᱵᱚ ᱴᱷᱮᱱ ᱥᱚᱝᱜᱚᱴᱷᱚᱱ ᱵᱟᱹᱱᱩᱜᱼᱟ, ᱮᱠᱛᱟ ᱵᱟᱹᱱᱩᱜᱼᱟ᱾ ᱚᱱᱟᱛᱮ ᱫᱤᱠᱩᱢ ᱧᱮᱞ ᱠᱟᱜ ᱠᱚᱣᱟ, ᱡᱟᱦᱟᱸ ᱨᱮᱠᱚ ᱫᱟᱞᱮᱫ ᱠᱚᱣᱟ, ᱡᱟᱦᱟᱸ ᱨᱮᱠᱚ ᱛᱟᱯᱟᱢ ᱠᱟᱱᱟ, ᱵᱟᱭ ᱧᱮᱞ ᱠᱮᱫᱮ ᱨᱮᱦᱚᱸ ᱩᱱᱤ ᱜᱚᱲᱚᱣᱟᱭᱟ, ᱞᱮᱠᱤᱱ ᱟᱵᱚ ᱥᱟᱱᱛᱟᱲ ᱚᱠᱚᱭ ᱜᱮ ᱵᱚᱱ ᱜᱚᱲᱚ ᱟᱠᱚ ᱠᱟᱱᱟ, ᱥᱮ ᱵᱟᱝ? ᱛᱚ ᱚᱱᱟ ᱞᱟᱹᱜᱤᱫ ᱛᱮ ᱤᱧ ᱢᱮᱱᱫᱟ ᱜᱟᱛᱮ ᱠᱚ, ᱟᱵᱚ ᱢᱤᱫᱴᱮᱡ ᱮᱠᱛᱟ ᱵᱚᱱ ᱵᱮᱱᱟᱣᱟ, ᱢᱤᱫᱴᱮᱡ ᱥᱚᱝᱜᱚᱴᱷᱚᱱ ᱵᱚᱱ ᱵᱮᱱᱟᱣᱟ ᱠᱤ ᱦᱟᱨ ᱫᱩᱱᱤᱭᱟᱹ ᱨᱮ ᱡᱟᱦᱟᱸᱭ ᱨᱮᱱ ᱜᱤᱫᱽᱨᱟᱹ ᱵᱩᱛᱨᱩ ᱜᱮ, ᱡᱟᱦᱟᱸᱭ ᱨᱮᱱ ᱵᱚᱭᱦᱟ ᱢᱤᱥᱨᱟ ᱜᱮ ᱭᱟ ᱯᱷᱤᱨ ᱟᱭᱳ ᱵᱟᱵᱟ ᱜᱮ ᱡᱟᱦᱟᱸᱭ ᱫᱤᱠᱩ ᱠᱚ ᱪᱷᱮᱲᱠᱟᱱᱤᱭᱮᱫ ᱠᱚᱣᱟ ᱭᱟ ᱯᱷᱤᱨ ᱠᱚ ᱫᱷᱟᱢᱠᱤ ᱠᱚ ᱩᱫᱩᱜ ᱮᱫᱟ, ᱛᱚ ᱩᱱᱠᱩ ᱞᱟᱹᱜᱤᱫ ᱡᱩᱞᱩᱥ ᱵᱚᱱ ᱩᱰᱩᱠᱟ ᱦᱟᱨ ᱚᱲᱟᱜ ᱚᱲᱟᱜ ᱠᱷᱚᱱ, ᱦᱟᱨ ᱥᱟᱦᱟᱨ ᱵᱟᱡᱟᱨ ᱨᱮ, ᱦᱟᱨ ᱫᱮᱥ ᱨᱮ, ᱦᱟᱨ ᱡᱟᱭᱜᱟ ᱡᱟᱭᱜᱟ ᱨᱮ, ᱠᱤᱭᱩᱸᱠᱤ ᱩᱱᱠᱩ ᱥᱟᱡᱟ ᱵᱚᱱ ᱫᱮᱞᱟᱣ ᱟᱠᱚ ᱞᱟᱹᱜᱤᱫ, ᱥᱟᱡᱟ ᱵᱚᱱ ᱫᱮᱞᱟᱣ ᱟᱠᱚᱣᱟ᱾ ᱟᱜᱟᱨ ᱡᱟᱦᱟᱸᱭ ᱥᱟᱶᱛᱮ ᱚᱱᱭᱟᱭ ᱭᱟ ᱯᱷᱤᱨ ᱡᱟᱦᱟᱸᱭ ᱥᱟᱶᱛᱮ ᱡᱟᱦᱟᱱᱟᱜ ᱵᱟᱹᱲᱤᱡ ᱠᱟᱹᱢᱤ ᱦᱩᱭᱩᱜ ᱠᱟᱱᱟ, ᱠᱤ ᱠᱚ ᱜᱚᱡ ᱮᱫ ᱠᱚᱣᱟ, ᱫᱟᱞ ᱜᱚᱡ ᱮᱫ ᱠᱚᱣᱟ ᱠᱚ, ᱛᱚ ᱩᱱᱠᱩ ᱠᱚ ᱥᱟᱡᱟ, ᱩᱱᱠᱩ ᱜᱩᱱᱮᱜᱟᱨ ᱠᱚ ᱥᱟᱡᱟ ᱵᱚᱱ ᱫᱮᱞᱟᱣ ᱟᱠᱚ ᱞᱟᱹᱜᱤᱫ ᱛᱮ ᱦᱟᱨ ᱡᱟᱭᱜᱟ ᱠᱷᱚᱱ ᱥᱟᱯᱳᱨᱴ ᱵᱚᱱ ᱮᱢᱟ, ᱦᱟᱨ ᱵᱤᱦᱟᱨ, ᱡᱷᱟᱲᱠᱷᱚᱸᱰ, ᱦᱟᱨ ᱫᱮᱥ ᱵᱤᱫᱮᱥ, ᱦᱟᱨ ᱟᱹᱛᱩ ᱚᱲᱟᱜ, ᱦᱟᱨ ᱜᱟᱹᱞᱤ ᱜᱟᱹᱞᱤ ᱠᱷᱚᱱ᱾ ᱛᱚ ᱚᱱᱟᱛᱮ ᱤᱧ ᱢᱮᱱᱫᱟ ᱜᱟᱛᱮ ᱠᱚ, ᱱᱤᱭᱟᱹ ᱵᱷᱤᱰᱤᱭᱳ ᱠᱟᱡᱟᱠ ᱥᱮᱭᱟᱨ ᱛᱟᱵᱚᱱ ᱯᱮ ᱟᱨ ᱮᱠ ᱥᱚᱝᱜᱚᱴᱷᱚᱱ ᱵᱚᱱ ᱵᱮᱱᱟᱣᱟ, ᱟᱵᱚᱣᱟᱜ ᱫᱮᱥ ᱵᱚᱱ ᱵᱟᱧᱪᱟᱣᱟ, ᱟᱵᱚᱣᱟᱜ ᱥᱚᱢᱟᱡᱽ ᱵᱚᱱ ᱵᱟᱧᱪᱟᱣᱟ, ᱟᱵᱚ ᱟᱹᱫᱤᱵᱟᱹᱥᱤ ᱵᱚᱱ ᱵᱟᱧᱪᱟᱜᱼᱟ, ᱟᱨ ᱵᱟᱝᱠᱷᱟᱱ ᱟᱵᱚ ᱫᱤᱠᱩ ᱠᱚ ᱞᱮᱵᱮᱫ ᱞᱟᱛᱟᱨ ᱪᱟᱵᱟ ᱵᱚᱱᱟ ᱟᱨ ᱥᱚᱢᱟᱡᱽ ᱠᱚ ᱵᱤᱜᱽᱲᱟᱹᱣ ᱪᱟᱵᱟᱭ ᱛᱟᱵᱚᱱᱟ ᱟᱨ ᱵᱚᱱ ᱵᱮᱨᱵᱟᱫ ᱪᱟᱵᱟᱜᱼᱟ᱾ ᱟᱨ ᱥᱚᱵᱥᱮ ᱵᱟᱹᱲᱤ ᱵᱟᱛ, ᱡᱟᱦᱟᱸᱭ ᱯᱮ ᱯᱟᱹᱨᱣᱟᱹᱭᱮᱫ ᱠᱟᱱ ᱠᱷᱟᱡ ᱛᱚ ᱯᱟᱹᱨᱣᱟᱹ ᱨᱮᱱᱟᱜ ᱠᱳᱭ ᱢᱟᱱᱟ ᱵᱟᱹᱱᱩᱜᱼᱟ, ᱞᱮᱠᱤᱱ ᱜᱟᱛᱮ ᱠᱚ, ᱯᱟᱹᱨᱣᱟᱹ ᱨᱮ ᱥᱟᱶ ᱥᱟᱶ ᱩᱱᱠᱩ ᱫᱤᱠᱩ ᱟᱞᱚᱯᱮ ᱫᱚᱥᱛᱤ ᱠᱚᱣᱟ᱾ ᱯᱟᱹᱨᱣᱟᱹ ᱧᱩ ᱦᱤᱡᱩᱜ ᱠᱟᱱᱟ, ᱫᱤᱠᱩ ᱥᱟᱞᱟᱜ ᱟᱞᱚᱯᱮ ᱤᱥᱤᱨ ᱞᱟᱸᱫᱟᱭᱟ, ᱟᱞᱚᱯᱮ ᱨᱚᱲ ᱞᱟᱸᱫᱟᱭᱟ, ᱞᱮᱠᱤᱱ ᱯᱟᱹᱨᱣᱟᱹ ᱮᱢᱟ ᱠᱚ ᱯᱚᱨ ᱢᱮᱛᱟ ᱠᱚ ᱱᱚᱰᱮ ᱠᱷᱚᱡ ᱪᱟᱞᱟᱜ ᱯᱮ, ᱵᱚᱫᱚᱞ ᱨᱮ ᱥᱟᱵ ᱠᱚᱯᱮ ᱟᱨ ᱪᱟᱞᱟᱜ ᱯᱮ, ᱠᱩᱞ ᱠᱚᱯᱮ ᱯᱚᱭᱥᱟ ᱟᱛᱟᱝ ᱛᱮ, ᱴᱷᱤᱠ ᱜᱮᱭᱟ? ᱛᱚ ᱧᱩ ᱵᱩᱞ ᱠᱟᱛᱮ ᱡᱟᱦᱟᱱᱟᱜ ᱠᱚ ᱵᱟᱠᱣᱟᱥ ᱠᱚ ᱩᱞᱴᱟᱹ ᱥᱤᱫᱷᱟᱹ ᱠᱚ ᱢᱮᱛᱟ ᱯᱮ, ᱡᱟᱦᱟᱱᱟᱜ ᱵᱟᱹᱲᱤᱡ ᱠᱟᱹᱢᱤ ᱠᱚ ᱭᱟ ᱯᱷᱤᱨ ᱡᱟᱦᱟᱱᱟᱜ ᱠᱚ ᱵᱟᱹᱲᱤᱡ ᱯᱮ ᱴᱟᱪ ᱯᱮᱭᱟ ᱠᱚ, ᱛᱚ ᱛᱩᱨᱟᱹᱛ ᱡᱷᱟᱜᱽᱲᱟ ᱩᱰᱩᱝ ᱯᱮ ᱟᱨ ᱛᱩᱨᱟᱹᱛ ᱩᱱᱠᱩ ᱥᱚᱢᱡᱷᱟᱣ ᱠᱚᱯᱮ ᱠᱤ ᱱᱤᱝᱠᱟᱹᱢ ᱠᱟᱹᱢᱤ ᱠᱷᱟᱱ ᱤᱧ ᱴᱷᱮᱱ ᱯᱟᱹᱨᱣᱟᱹ ᱧᱮᱞᱮᱢ ᱦᱤᱡᱩᱜᱼᱟ, ᱱᱤᱝᱠᱟᱹᱢ ᱵᱟᱹᱲᱤᱡ ᱵᱟᱹᱲᱤᱡ ᱮᱢ ᱨᱚᱲ ᱠᱷᱟᱱ ᱯᱟᱹᱨᱣᱟᱹ ᱧᱮᱞ ᱦᱤᱡᱩᱜᱼᱟ᱾ ᱞᱮᱠᱤᱱ ᱟᱵᱚ ᱟᱹᱫᱤᱵᱟᱹᱥᱤ ᱦᱚᱲ ᱚᱠᱚᱭ ᱪᱮᱫ ᱵᱚᱱ ᱨᱚᱲ ᱮᱫᱟ, ᱪᱮᱫ ᱦᱚᱸ ᱛᱚ ᱟᱵᱚ ᱯᱩᱨᱟᱹ ᱢᱟᱡᱟ ᱵᱚᱱ ᱟᱹᱭᱠᱟᱹᱣ ᱮᱫᱟ᱾ ᱚᱱᱟ ᱢᱟᱡᱟ ᱪᱟᱠᱟᱨ ᱜᱮ ᱛᱮᱦᱮᱧ ᱱᱩᱭ ᱠᱩᱲᱤ ᱜᱤᱫᱽᱨᱟᱹ ᱥᱟᱶᱛᱮ ᱨᱮᱯ ᱦᱩᱭ ᱠᱟᱱᱟ᱾ ᱡᱮ ᱱᱩᱭ ᱟᱡ ᱜᱮ ᱯᱟᱹᱨᱣᱟᱹᱭ ᱛᱟᱦᱮᱱ, ᱱᱩᱭ ᱪᱚᱞᱦᱟ ᱠᱚᱲᱟ ᱢᱤᱫᱴᱮᱱ ᱫᱚᱥᱛᱤ ᱵᱮᱱᱟᱣ ᱠᱟᱛᱮ᱾ ᱚᱱᱟᱛᱮ ᱦᱟᱢᱮᱥᱟ ᱫᱤᱠᱩ ᱛᱮ ᱛᱤᱥ ᱦᱚᱸ ᱫᱚᱥᱛᱤ ᱟᱞᱚ ᱯᱮ ᱵᱮᱱᱟᱣ ᱠᱚ ᱛᱟᱵᱚᱱᱟ᱾ ᱟᱨ ᱮᱠ ᱥᱚᱝᱜᱚᱴᱷᱚᱱ ᱵᱚᱱ ᱫᱚᱦᱚᱭᱟ, ᱮᱠ ᱡᱩᱴ ᱵᱚᱱ ᱫᱚᱦᱚᱭᱟ, ᱮᱠ ᱡᱩᱴ ᱵᱚᱱ ᱵᱮᱱᱟᱣᱟ, ᱮᱠ ᱮᱠᱛᱟ ᱵᱚᱱ ᱵᱮᱱᱟᱣᱟ ᱟᱵᱚ ᱥᱟᱱᱛᱟᱲ ᱟᱹᱫᱤᱵᱟᱹᱥᱤ ᱨᱮ, ᱠᱤᱭᱩᱸᱠᱤ ᱮᱠᱛᱟ ᱵᱚᱞ ᱵᱟᱝᱠᱷᱟᱱ ᱟᱵᱚ ᱯᱤᱪᱷᱲᱟ ᱛᱮᱜᱮ ᱵᱚᱱ ᱪᱟᱞᱟᱜᱼᱟ ᱟᱨ ᱟᱵᱚ ᱥᱟᱛᱮ ᱟᱹᱰᱤ ᱠᱟᱡᱟᱠ ᱚᱛᱛᱟᱪᱟᱨ ᱦᱩᱭᱩᱜ ᱛᱮᱜᱮ ᱛᱟᱦᱮᱱᱟ᱾ ᱛᱚ ᱜᱟᱛᱮ ᱠᱚ, ᱱᱤᱭᱟᱹ ᱵᱷᱤᱰᱤᱭᱳ ᱠᱟᱡᱟᱠ ᱥᱮᱭᱟᱨ ᱛᱟᱵᱚᱱ ᱯᱮ ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱤᱧ ᱥᱟᱹᱦᱤᱧ ᱢᱮᱱᱫᱟ ᱥᱮ ᱵᱟᱝ? ᱮᱠᱛᱟ ᱦᱳᱱᱟ ᱪᱟᱦᱤᱭᱮ, ᱥᱚᱝᱜᱚᱴᱷᱚᱱ ᱦᱳᱱᱟ ᱪᱟᱦᱤᱭᱮ ᱠᱤ ᱵᱟᱝ? ᱟᱜᱟᱨ ᱥᱚᱝᱜᱚᱴᱷᱚᱱ ᱦᱩᱭᱩᱜ ᱠᱷᱟᱱ ᱛᱚ ᱜᱟᱛᱮ ᱠᱚ ᱟᱨ ᱮᱠᱛᱟ ᱦᱳᱱᱟ, ᱟᱨ ᱮᱠᱛᱟ ᱵᱚᱱ ᱵᱮᱱᱟᱜ ᱠᱷᱟᱱ ᱱᱤᱭᱟᱹ ᱵᱷᱤᱰᱤᱭᱳ ᱠᱟᱡᱟᱠ ᱥᱮᱭᱟᱨ ᱛᱟᱵᱚᱱ ᱯᱮ ᱟᱨ ᱱᱤᱭᱟᱹ ᱵᱷᱤᱰᱤᱭᱳ ᱠᱚ ᱢᱟᱫᱽᱫᱷᱚᱢ ᱛᱮ ᱡᱚᱛᱚ ᱦᱚᱲ ᱵᱚᱱ ᱡᱩᱲᱟᱹᱜ ᱢᱟ ᱟᱨ ᱮᱠᱛᱟ ᱵᱚᱱ ᱵᱮᱱᱟᱣ ᱢᱟ, ᱟᱵᱚᱣᱟᱜ ᱥᱚᱢᱟᱡᱽ ᱟᱨ ᱟᱵᱚᱨᱮᱱ ᱯᱚᱨᱤᱵᱟᱨ ᱵᱚᱱ ᱵᱟᱧᱪᱟᱣ ᱢᱟ᱾ ᱢᱟ ᱛᱚᱵᱮ ᱱᱤᱭᱟᱹ ᱠᱚ ᱢᱮᱱᱛᱮ ᱡᱚᱛᱚ ᱠᱚᱜᱮ ᱡᱚᱦᱟᱨ᱾